ᱡᱟᱦᱟᱸ ᱛᱤᱥ ᱱᱚᱝᱠᱟ ᱦᱩᱭᱩᱜ ᱠᱟᱱᱟ ᱡᱮ ᱯᱷᱟᱹᱜᱩᱱ ᱨᱮᱦᱚᱸ ᱞᱚᱜᱚᱱ ᱵᱟᱭ ᱧᱟᱢ ᱞᱮᱜᱼᱟ, ᱡᱩᱫᱤ ᱞᱚᱜᱚᱱᱮ ᱧᱟᱢ ᱠᱮᱜᱼᱟ ᱛᱚ ᱚᱠᱛᱮ ᱵᱟᱹᱱᱩᱜ ᱛᱟᱭᱟ, ᱟᱨ ᱯᱮᱲᱟ ᱵᱟᱠᱚ ᱯᱷᱩᱨᱥᱚᱛᱚᱜ ᱠᱟᱱᱟ, ᱚᱱᱠᱟᱜᱮ ᱪᱟᱹᱛ ᱨᱮᱦᱚᱸ ᱵᱟᱭ ᱧᱟᱢ ᱞᱮᱜᱼᱟ᱾ ᱛᱚ ᱱᱚᱝᱠᱟ ᱦᱩᱭᱱᱟ ᱡᱮ ᱛᱟᱭᱚᱢ ᱛᱮ ᱪᱮᱫ ᱪᱚ ᱩᱱᱠᱩ ᱚᱲᱟᱜ ᱨᱮ ᱮᱴᱠᱮᱴᱚᱬᱮ ᱦᱩᱭᱱᱟ, ᱚᱠᱚᱭᱴᱟᱜ ᱡᱮ ᱜᱚᱡ ᱜᱩᱨ ᱦᱩᱭᱮᱱ ᱛᱟᱠᱚᱣᱟ ᱥᱮ ᱟᱨᱦᱚᱸ ᱡᱟᱦᱟᱱᱟᱜ ᱚᱱᱠᱟᱱᱟᱜ ᱮᱴᱠᱮᱴᱚᱬᱮ ᱦᱩᱭᱱᱟ, ᱛᱚ ᱚᱱᱟ ᱵᱚᱪᱷᱚᱨ ᱵᱟᱠᱚ ᱵᱟᱯᱞᱟ ᱫᱟᱲᱮᱭᱟᱫᱟ᱾ ᱛᱚ ᱱᱚᱜᱼᱚ ᱱᱚᱝᱠᱟ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ ᱱᱤᱛᱚᱜ ᱫᱚ ᱱᱚᱣᱟ ᱵᱟᱹᱭᱥᱟᱹᱠᱷ ᱪᱟᱸᱫᱚ ᱪᱟᱞᱟᱜ ᱠᱟᱱᱟ, ᱟᱨ ᱟᱵᱚ ᱫᱚ ᱦᱟᱱᱮ ᱯᱷᱟᱹᱜᱩᱱ ᱪᱟᱸᱫᱚ ᱠᱷᱚᱡ ᱜᱮ ᱵᱟᱯᱞᱟᱜ ᱵᱚᱱ ᱮᱦᱚᱵ ᱟᱠᱟᱫᱼᱟ ᱟᱵᱚ ᱥᱟᱱᱛᱟᱞ ᱟᱹᱫᱤᱵᱟᱹᱥᱤ ᱫᱚ᱾ ᱟᱨ ᱪᱟᱹᱛ ᱪᱟᱸᱫᱚ ᱨᱮᱦᱚᱸ ᱡᱟᱦᱟᱸᱭ ᱠᱚᱠᱚ ᱵᱟᱯᱞᱟᱭᱮᱱ ᱜᱮᱭᱟ, ᱟᱨ ᱫᱚ ᱡᱟᱦᱟᱸᱭ ᱠᱚ ᱯᱟᱞᱮ ᱯᱮ ᱢᱮᱱ ᱛᱟᱵᱚᱱᱟ ᱱᱚᱣᱟ ᱯᱷᱟᱹᱜᱩᱱ, ᱪᱟᱹᱛ, ᱵᱟᱹᱭᱥᱟᱹᱠᱷ, ᱱᱚᱝᱠᱟ ᱫᱚ ᱟᱵᱚ ᱥᱟᱱᱛᱟᱞᱤ ᱛᱮᱫᱚ ᱵᱟᱵᱚᱱ ᱢᱮᱱᱟ, ᱢᱮᱱᱠᱷᱟᱱ ᱡᱟᱹᱥᱛᱤ ᱟᱹᱫᱤᱵᱟᱹᱥᱤ ᱠᱚ ᱥᱮ ᱡᱟᱦᱟᱸᱭ ᱜᱮ ᱡᱟᱹᱥᱛᱤ ᱵᱚᱱ ᱵᱩᱡᱷᱟᱹᱣ ᱧᱟᱢᱮᱜᱼᱟ, ᱚᱱᱟ ᱤᱭᱟᱹᱛᱮ ᱱᱚᱝᱠᱟᱧ ᱢᱮᱱᱮᱫ ᱛᱟᱵᱚᱱᱟ᱾ ᱛᱚ ᱱᱤᱛᱚᱜ ᱫᱚ ᱱᱚᱣᱟ ᱵᱟᱹᱭᱥᱟᱹᱠᱷ ᱠᱟᱱᱟ, ᱟᱨ ᱱᱚᱣᱟ ᱪᱟᱸᱫᱳ ᱨᱮ ᱟᱹᱰᱤ ᱡᱟᱹᱥᱛᱤ ᱠᱚ ᱵᱟᱯᱞᱟᱜᱼᱟ ᱦᱟᱸᱜ᱾ ᱟᱨ ᱯᱷᱟᱹᱜᱩᱱ ᱨᱮᱦᱚᱸ ᱢᱟ ᱦᱟᱸᱜ ᱠᱚ ᱵᱟᱯᱞᱟᱭᱮᱱ ᱜᱮᱭᱟ᱾ ᱛᱚ ᱱᱚᱣᱟ ᱡᱟᱦᱟᱸ ᱵᱟᱯᱞᱟ ᱠᱟᱱᱟ, ᱛᱚ ᱱᱚᱣᱟ ᱡᱟᱦᱟᱸ ᱡᱚᱠᱷᱚᱱ ᱡᱩᱛᱩᱜᱼᱟ ᱵᱟᱯᱞᱟ, ᱠᱚᱲᱟ ᱯᱟᱦᱴᱟ ᱟᱨ ᱠᱩᱲᱤ ᱯᱟᱦᱴᱟ ᱨᱮᱱ ᱩᱱᱠᱩ ᱢᱮᱥᱟ ᱠᱟᱛᱮ ᱠᱚ ᱜᱚᱴᱟᱭᱟ ᱡᱮ ᱚᱠᱟ ᱦᱤᱞᱳᱜ ᱵᱚᱱ ᱵᱟᱯᱞᱟᱜᱼᱟ᱾ ᱛᱚ ᱚᱱᱟ ᱨᱮᱠᱚ ᱧᱮᱞᱟ ᱡᱮ ᱠᱩᱲᱤ ᱯᱟᱦᱴᱟ ᱨᱮᱱ ᱚᱠᱟ ᱛᱟᱹᱨᱤᱠᱷ ᱨᱮ ᱥᱮ ᱚᱠᱟ ᱢᱟᱦᱟ ᱨᱮ ᱩᱱᱠᱩ ᱡᱩᱛᱩᱜ ᱠᱟᱱ ᱛᱟᱠᱚᱣᱟ ᱥᱮ ᱩᱱᱠᱩ ᱠᱚ ᱯᱷᱩᱨᱥᱚᱛ ᱨᱮᱠᱚ ᱛᱟᱦᱮᱱ ᱠᱟᱱᱟ, ᱩᱱᱠᱩᱣᱟᱜ ᱥᱚᱢᱚᱭ ᱢᱮᱱᱟᱜᱼᱟ᱾ ᱟᱨ ᱠᱚᱲᱟ ᱯᱟᱦᱴᱟ ᱨᱮᱱ ᱦᱚᱸ ᱚᱱᱠᱟ ᱜᱮ᱾ ᱛᱚ ᱚᱱᱠᱟ ᱠᱟᱛᱮ ᱠᱚ ᱱᱮᱰᱟᱭᱟ᱾ ᱟᱨ ᱨᱟᱭᱵᱟᱨᱤᱡ ᱚᱱᱠᱟ ᱜᱮ ᱦᱟᱱᱛᱮ ᱱᱟᱛᱮ ᱠᱟᱛᱷᱟᱭ ᱤᱫᱤᱭᱟ᱾ ᱟᱨ ᱡᱟᱦᱟᱸ ᱦᱤᱞᱳᱜ ᱜᱮ ᱟᱠᱚ ᱵᱟᱱᱟᱨ ᱥᱮᱫ ᱨᱮᱱ ᱯᱷᱩᱨᱥᱚᱛ ᱨᱮᱠᱚ ᱛᱟᱦᱮᱱᱟ, ᱵᱟᱱᱟᱨ ᱥᱮᱫ ᱨᱮᱱ ᱚᱠᱛᱚ ᱠᱚ ᱧᱟᱢᱟ, ᱩᱱ ᱨᱮᱠᱚ ᱵᱟᱯᱞᱟᱜᱼᱟ ᱚᱱᱟ᱾ ᱟᱨ ᱫᱚᱥᱟᱨ ᱫᱚ ᱜᱚᱴᱟ ᱨᱮ ᱱᱚᱣᱟ ᱫᱷᱮᱭᱟᱱ ᱠᱚ ᱮᱢᱟ ᱡᱮ ᱚᱠᱟ ᱦᱤᱞᱳᱜ ᱫᱚ ᱠᱩᱲᱤᱭᱟᱜ ᱡᱚᱱᱚᱢ ᱢᱟᱦᱟ ᱠᱟᱱᱟ ᱟᱨ ᱚᱠᱟ ᱦᱤᱞᱳᱜ ᱫᱚ ᱠᱚᱲᱟᱣᱟᱜ ᱡᱚᱱᱚᱢ ᱢᱟᱦᱟ ᱠᱟᱱᱟ᱾ ᱱᱚᱣᱟ ᱦᱚᱸᱠᱚ ᱧᱮᱞᱟ ᱡᱮ ᱚᱠᱟ ᱦᱤᱞᱳᱜ ᱫᱚ ᱠᱩᱲᱤᱭᱟᱜ ᱡᱚᱱᱚᱢ ᱢᱟᱦᱟ ᱠᱟᱱᱟ, ᱚᱠᱟ ᱦᱤᱞᱳᱜ ᱫᱚ ᱠᱚᱲᱟᱣᱟᱜ ᱡᱚᱱᱚᱢ ᱢᱟᱦᱟ ᱠᱟᱱᱟ᱾ ᱟᱨ ᱡᱟᱦᱟᱸ ᱵᱟᱱᱟ ᱦᱚᱲᱟᱜ ᱡᱮᱢᱚᱱ ᱡᱚᱱᱚᱢ ᱢᱟᱦᱟ ᱫᱚ ᱵᱟᱝ, ᱩᱱ ᱦᱤᱞᱳᱜ ᱫᱚ ᱵᱟᱯᱞᱟ ᱦᱤᱞᱳᱜ ᱫᱚ ᱵᱟᱝ ᱯᱟᱲᱟᱜᱼᱟ, ᱡᱮᱢᱚᱱ ᱱᱚᱣᱟ ᱫᱷᱮᱭᱟᱱ ᱠᱚ ᱮᱢᱟ᱾ ᱛᱚ ᱱᱚᱜᱼᱚ ᱱᱤᱭᱟᱹ ᱵᱟᱨᱭᱟ ᱫᱷᱮᱭᱟᱱ ᱠᱚ ᱮᱢ ᱛᱟᱦᱮᱱᱟ᱾ ᱢᱤᱫᱴᱮᱱ ᱫᱚ ᱡᱮ ᱚᱠᱟ ᱦᱤᱞᱳᱜ ᱠᱚᱲᱟ ᱯᱟᱦᱴᱟ ᱨᱮᱱ ᱦᱚᱸ ᱚᱠᱛᱚ ᱠᱚ ᱧᱟᱢᱮᱜᱼᱟ ᱟᱨ ᱠᱩᱲᱤ ᱯᱟᱦᱴᱟ ᱨᱮᱱ ᱦᱚᱸ ᱚᱠᱟ ᱦᱤᱞᱳᱜ ᱚᱠᱛᱚ ᱠᱚ ᱧᱟᱢᱮᱜᱼᱟ᱾ ᱟᱨ ᱫᱚᱥᱟᱨ ᱫᱚ ᱱᱚᱜᱼᱚ ᱱᱤᱭᱟᱹ ᱚᱱᱟ ᱡᱚᱱᱚᱢ ᱢᱟᱦᱟ ᱠᱚ ᱧᱮᱞ ᱛᱟᱦᱮᱱᱟ᱾ ᱟᱨ ᱚᱱᱠᱟ ᱠᱟᱛᱮ ᱜᱮ ᱟᱵᱚᱨᱮᱱ ᱦᱟᱯᱲᱟᱢ ᱠᱚ ᱟᱹᱰᱤ ᱥᱮᱫᱟᱭ ᱠᱷᱚᱱ ᱱᱚᱝᱠᱟ ᱠᱟᱛᱮ ᱠᱚ ᱵᱟᱯᱞᱟ ᱦᱮᱡ ᱮᱱ ᱛᱟᱵᱚᱱᱟ᱾ ᱟᱨ ᱵᱟᱯᱞᱟᱭᱮᱱ ᱛᱟᱵᱚᱱᱟ ᱠᱚ, ᱟᱨ ᱵᱟᱯᱞᱟ ᱠᱟᱛᱮ ᱟᱵᱚ ᱠᱚᱦᱚᱸ ᱵᱚᱱ ᱦᱩᱭᱮᱱᱟ᱾ ᱵᱟᱵᱟ ᱛᱟᱠᱚ ᱦᱚᱸ, ᱵᱟᱹᱯᱩ ᱛᱟᱠᱚ ᱦᱚᱸ, ᱟᱵᱚ ᱠᱚᱦᱚᱸ ᱥᱟᱱᱟᱢ ᱵᱚᱱ ᱦᱩᱭᱮᱱᱟ᱾ ᱟᱨ ᱵᱷᱟᱹᱜᱤ ᱜᱮ ᱠᱷᱟᱸᱰᱟᱣ ᱮᱱᱟ ᱡᱤᱵᱚᱱ᱾ ᱟᱨ ᱱᱚᱝᱠᱟ ᱜᱮ ᱟᱵᱚ ᱢᱟᱹᱱᱢᱤ ᱵᱚᱱ ᱥᱟᱸᱜᱮ ᱤᱫᱤᱜ ᱠᱟᱱᱟ, ᱡᱟᱦᱟᱱ ᱮᱴᱠᱮᱴᱚᱬᱮ ᱫᱚ ᱵᱟᱝ ᱦᱩᱭᱩᱜ ᱠᱟᱱᱟ, ᱪᱮᱫ ᱜᱮ ᱮᱴᱠᱮᱴᱚᱬᱮ ᱵᱟᱝ ᱦᱩᱭᱩᱜ ᱠᱟᱱᱟ᱾ ᱟᱨ ᱟᱵᱚᱣᱟᱜ ᱞᱮᱠᱟ ᱛᱮᱜᱮ ᱟᱵᱚ ᱵᱚᱱ ᱵᱟᱯᱞᱟ ᱦᱤᱡᱩᱜ ᱠᱟᱱᱟ᱾ ᱟᱨ ᱥᱟᱹᱨᱤᱜᱮ ᱡᱩᱫᱤ ᱟᱵᱚ ᱟᱵᱚᱣᱟᱜ ᱩᱯᱨᱩᱢ ᱵᱚ ᱫᱚᱦᱚᱭᱟ, ᱟᱵᱚ ᱥᱟᱱᱛᱟᱞᱟᱜ ᱡᱟᱦᱟᱸ ᱩᱯᱨᱩᱢ ᱠᱟᱱᱟ, ᱛᱚ ᱟᱵᱚ ᱞᱮᱠᱟ ᱛᱮᱜᱮ ᱵᱟᱯᱞᱟᱜ ᱞᱟᱹᱠᱛᱤ ᱠᱟᱱᱟ᱾ ᱩᱱᱠᱩ ᱫᱤᱠᱩ ᱞᱮᱠᱟ ᱥᱮ ᱟᱨᱦᱚᱸ ᱮᱴᱟᱜ ᱮᱴᱟᱜ ᱡᱟᱦᱟᱸᱭ ᱢᱮᱱᱟᱜ ᱠᱚᱣᱟ, ᱮᱴᱟᱜ ᱫᱷᱚᱨᱚᱢ ᱞᱮᱠᱟ, ᱩᱱᱠᱩ ᱞᱮᱠᱟ ᱫᱚ ᱵᱟᱝ, ᱟᱵᱚ ᱞᱮᱠᱟ ᱛᱮᱜᱮ ᱵᱟᱯᱞᱟᱜ ᱞᱟᱹᱠᱛᱤ ᱠᱟᱱᱟ᱾ ᱛᱚ ᱱᱚᱣᱟ ᱡᱟᱦᱟᱸ ᱵᱟᱯᱞᱟ ᱡᱟᱦᱟᱸ ᱵᱚᱱ ᱱᱮᱰᱟᱭᱟ, ᱛᱚ ᱱᱚᱣᱟ ᱦᱚᱸ ᱡᱟᱦᱟᱸ ᱟᱵᱚ ᱞᱮᱠᱟᱛᱮ ᱥᱮᱫᱟᱭ ᱠᱷᱚᱱ ᱟᱵᱚᱨᱮᱱ ᱠᱚ ᱱᱮᱰᱟ ᱟᱹᱜᱩ ᱞᱮᱜᱼᱟ, ᱚᱱᱠᱟ ᱜᱮ ᱡᱮᱢᱚᱱ ᱱᱮᱰᱟ ᱞᱮᱠᱷᱟᱡ ᱱᱟᱯᱟᱭᱚᱜᱼᱟ᱾ ᱛᱚ ᱱᱤᱛᱚᱜ ᱫᱚ ᱱᱚᱝᱠᱟ ᱦᱩᱭ ᱟᱠᱟᱱᱟ, ᱱᱤᱛᱚᱜ ᱫᱚ ᱮᱴᱟᱜ ᱡᱟᱹᱛᱤ ᱡᱟᱦᱟᱸ ᱞᱮᱠᱟ ᱠᱚ ᱱᱮᱰᱟᱭᱟ, ᱚᱱᱟᱜᱮ ᱱᱤᱛᱚᱜ ᱵᱚᱱ ᱯᱟᱸᱡᱟᱭᱮᱫ ᱠᱚᱣᱟ᱾ ᱛᱚ ᱱᱤᱛᱚᱜ ᱧᱮᱞ ᱟᱠᱟᱱᱟ ᱡᱮ ᱟᱹᱰᱤᱜᱟᱱ ᱦᱚᱲ ᱡᱮ ᱱᱚᱣᱟ ᱵᱟᱯᱞᱟ ᱱᱮᱰᱟ ᱨᱮ ᱟᱨ ᱢᱤᱫᱴᱮᱱ ᱡᱤᱱᱤᱥ ᱚᱸᱰᱮ ᱠᱚ ᱡᱚᱲᱟᱣᱟᱜ ᱠᱟᱱᱟ᱾ ᱟᱨ ᱚᱱᱟ ᱡᱤᱱᱤᱥ ᱫᱚ ᱱᱚᱣᱟ ᱠᱟᱱᱟ ᱡᱮ ᱞᱚᱜᱚᱱ ᱠᱚ ᱧᱮᱞᱮᱜᱼᱟ᱾ ᱟᱨ ᱞᱚᱜᱚᱱ ᱫᱚ ᱵᱚᱭᱦᱟ ᱠᱚ, ᱡᱟᱦᱟᱸᱭ ᱠᱚ ᱯᱟᱞᱮ ᱵᱟᱯᱮ ᱵᱟᱲᱟᱭ ᱠᱷᱟᱡ, ᱞᱟᱜᱽᱱ ᱦᱚᱸᱠᱚ ᱢᱮᱱᱟ ᱩᱱᱠᱩ ᱫᱚ᱾ ᱛᱚ ᱞᱚᱜᱚᱱ ᱢᱟᱱᱮ ᱚᱠᱟ ᱦᱤᱞᱳᱜ ᱵᱟᱯᱞᱟ ᱫᱚ ᱥᱟᱹᱜᱩᱱᱟ ᱟᱨ ᱚᱠᱟ ᱦᱤᱞᱳᱜ ᱵᱟᱯᱞᱟ ᱫᱚ ᱵᱟᱝ ᱥᱟᱹᱜᱩᱱᱟ, ᱱᱚᱣᱟ ᱠᱚ ᱢᱮᱱᱮᱜᱼᱟ᱾ ᱱᱚᱣᱟ ᱫᱚ ᱩᱱᱠᱩ ᱦᱤᱱᱫᱩ ᱜᱟᱛᱟᱠ ᱨᱮᱱ ᱢᱟᱹᱱᱢᱤ ᱠᱚ, ᱦᱤᱱᱫᱩ ᱜᱟᱛᱟᱠ ᱨᱮᱱ ᱦᱚᱲ ᱠᱚ ᱱᱚᱣᱟ ᱠᱚᱠᱚ ᱯᱟᱸᱡᱟᱭ ᱛᱟᱦᱮᱱᱟ᱾ ᱡᱮᱢᱚᱱ ᱠᱚ ᱦᱩᱭᱱᱟ ᱱᱩᱠᱩ ᱵᱟᱹᱱᱤᱭᱟ ᱠᱚ ᱦᱩᱭᱱᱟ, ᱟᱨ ᱠᱩᱢᱦᱟᱨ ᱠᱚ ᱦᱩᱭᱱᱟ, ᱥᱮ ᱟᱨᱦᱚᱸ ᱵᱨᱟᱦᱢᱚᱬ ᱠᱚ ᱦᱩᱭᱱᱟ, ᱩᱱᱠᱩ ᱫᱤᱠᱩ ᱠᱚ ᱱᱚᱣᱟ ᱠᱚᱫᱚ ᱠᱚ ᱯᱟᱸᱡᱟᱭ ᱛᱟᱦᱮᱱᱟ᱾ ᱟᱨ ᱚᱱᱟ ᱞᱟᱹᱜᱤᱫ ᱛᱮ ᱟᱠᱚᱣᱟᱜ ᱢᱤᱫᱴᱮᱱ ᱡᱟᱦᱟᱸ ᱠᱮᱞᱮᱱᱰᱟᱨ ᱢᱮᱱᱟᱜᱼᱟ, ᱢᱤᱫᱴᱮᱱ ᱟᱞᱮ ᱥᱮᱫ ᱫᱚ ᱢᱤᱫᱴᱮᱱ ᱠᱮᱞᱮᱱᱰᱟᱨ ᱦᱤᱡᱩᱜᱼᱟ, ᱠᱮᱞᱮᱱᱰᱟᱨ ᱫᱚ ᱵᱟᱝ, ᱢᱤᱫᱴᱮᱱ ᱯᱟᱹᱧᱡᱤ ᱯᱚᱛᱚᱵ ᱞᱮᱠᱟ ᱦᱤᱡᱩᱜᱼᱟ᱾ ᱚᱱᱟ ᱫᱚ ᱴᱷᱟᱹᱠᱩᱨ ᱯᱨᱚᱥᱟᱫᱽ, ᱩᱱᱤ ᱯᱟᱞᱮ ᱚᱞ ᱫᱟ, ᱴᱷᱟᱹᱠᱩᱨ ᱯᱨᱚᱥᱟᱫᱽ ᱜᱮ ᱱᱚᱝᱠᱟ ᱠᱚ ᱢᱮᱱ ᱜᱚᱫᱟ, ᱴᱷᱟᱹᱠᱩᱨ ᱯᱨᱚᱥᱟᱫᱟᱜ ᱡᱟᱦᱟᱸ ᱤᱭᱟᱹ ᱯᱟᱹᱧᱡᱤ ᱠᱟᱱᱟ, ᱚᱱᱟ ᱧᱮᱞ ᱠᱟᱛᱮ ᱜᱮᱵᱚᱱ ᱵᱟᱯᱞᱟᱜᱼᱟ, ᱱᱚᱝᱠᱟ ᱠᱚ ᱢᱮᱱᱟ᱾ ᱛᱚ ᱚᱱᱟᱨᱮ ᱚᱱᱠᱟ ᱜᱮᱠᱚ ᱚᱞ ᱠᱟᱜᱼᱟ ᱡᱮ ᱵᱟᱹᱭᱥᱟᱹᱠᱷ ᱪᱟᱸᱫᱳ ᱨᱮ ᱚᱠᱟ ᱦᱤᱞᱳᱜ ᱫᱚ ᱞᱚᱜᱚᱱ ᱢᱮᱱᱟᱜᱼᱟ᱾ ᱛᱚ ᱱᱚᱝᱠᱟ ᱦᱚᱸ ᱛᱟᱦᱮᱱᱟ ᱡᱮ ᱯᱷᱟᱹᱜᱩᱱ ᱪᱟᱸᱫᱳ ᱨᱮ ᱚᱠᱟ ᱦᱤᱞᱳᱜ ᱫᱚ ᱞᱚᱜᱚᱱ ᱛᱟᱦᱮᱱᱟ, ᱪᱟᱹᱛ ᱪᱟᱸᱫᱳ ᱨᱮ ᱚᱠᱟ ᱦᱤᱞᱳᱜ ᱫᱚ ᱞᱚᱜᱚᱱ ᱢᱮᱱᱟᱜᱼᱟ᱾ ᱛᱚ ᱱᱚᱝᱠᱟ ᱦᱚᱸ ᱚᱱᱟᱨᱮ ᱚᱞ ᱛᱟᱦᱮᱱ ᱠᱟᱱᱟ ᱡᱮ ᱪᱟᱹᱛ ᱪᱟᱸᱫᱳ ᱨᱮ ᱢᱤᱫ ᱫᱤᱱ ᱜᱮ ᱞᱚᱜᱚᱱ ᱢᱮᱱᱟᱜᱼᱟ, ᱯᱷᱟᱹᱜᱩᱱ ᱨᱮ ᱢᱤᱫ ᱫᱤᱱ ᱜᱮ ᱞᱚᱜᱚᱱ ᱢᱮᱱᱟᱜᱼᱟ, ᱚᱱᱠᱟᱜᱮ ᱵᱟᱹᱭᱥᱟᱹᱠᱷ ᱨᱮ 2 ᱫᱤᱱ ᱜᱟᱱ ᱜᱮ ᱞᱚᱜᱚᱱ ᱢᱮᱱᱟᱜᱼᱟ᱾ ᱛᱚ ᱱᱚᱣᱟ ᱠᱚ ᱯᱟᱸᱡᱟᱭᱮᱜᱼᱟ᱾ ᱛᱚ ᱱᱚᱝᱠᱟ ᱠᱟᱛᱮ ᱵᱟᱯᱞᱟ ᱩᱱ ᱦᱤᱞᱳᱜ ᱜᱮᱠᱚ ᱴᱷᱟᱹᱣᱠᱟᱹᱭᱟ, ᱩᱱ ᱦᱤᱞᱳᱜ ᱜᱮᱠᱚ ᱜᱚᱴᱟᱭᱟ ᱡᱟᱦᱟᱸ ᱦᱤᱞᱳᱜ ᱞᱚᱜᱚᱱ ᱛᱟᱦᱮᱱ ᱠᱟᱱᱟ᱾ ᱛᱚᱵᱮ ᱚᱱᱟ ᱢᱟ ᱴᱷᱤᱠ ᱜᱮ, ᱩᱱᱠᱩ ᱠᱚ ᱢᱮᱱᱮᱜᱼᱟ ᱡᱮ ᱚᱱᱟ ᱦᱤᱞᱳᱜ ᱵᱟᱯᱞᱟ ᱞᱮᱱᱠᱷᱟᱱ ᱡᱮ ᱩᱱᱠᱤᱱᱟᱜ ᱡᱩᱨᱤᱯᱟᱹᱨᱤ ᱥᱟᱹᱜᱟᱹᱭ ᱛᱚᱯᱚᱞ ᱜᱮ ᱛᱟᱦᱮᱱᱟ, ᱩᱱᱠᱤᱱ ᱵᱟᱹᱠᱤᱱ ᱪᱷᱟᱯᱟᱰᱟᱜᱼᱟ ᱥᱮ ᱟᱨᱦᱚᱸ ᱡᱟᱦᱟᱱᱟᱜ ᱵᱟᱹᱲᱤᱡ ᱵᱟᱝ ᱦᱩᱭᱩᱜᱼᱟ ᱞᱚᱜᱚᱱ ᱨᱮ ᱵᱟᱯᱞᱟ ᱞᱮᱱᱠᱷᱟᱱ᱾ ᱟᱨ ᱡᱩᱫᱤ ᱞᱚᱜᱚᱱ ᱨᱮ ᱵᱟᱵᱚᱱ ᱵᱟᱯᱞᱟᱜᱼᱟ, ᱛᱚ ᱯᱟᱞᱮ ᱵᱟᱹᱲᱤᱡ ᱦᱚᱸ ᱦᱩᱭ ᱫᱟᱲᱮᱭᱟᱜᱼᱟ, ᱱᱚᱝᱠᱟ ᱩᱱᱠᱩ ᱠᱚ ᱢᱮᱱᱮᱜᱼᱟ᱾ ᱢᱮᱱᱠᱷᱟᱱ ᱤᱧᱟᱹᱜ ᱠᱩᱠᱞᱤ ᱫᱚ ᱱᱚᱣᱟ ᱜᱮ, ᱡᱮ ᱟᱵᱚᱨᱮᱱ ᱩᱱᱟᱹᱜ ᱫᱤᱱ ᱠᱷᱚᱱᱟᱜ, ᱩᱱᱟᱹᱜ ᱥᱮᱫᱟᱭ ᱠᱷᱚᱱᱟᱜ ᱟᱵᱚᱨᱮᱱ ᱵᱟᱹᱵᱩ ᱦᱟᱲᱟᱢ, ᱵᱟᱹᱯᱩ ᱦᱟᱲᱟᱢ, ᱫᱟᱫᱟ ᱦᱟᱲᱟᱢ, ᱟᱨᱦᱚᱸ ᱩᱱᱠᱩ ᱠᱷᱚᱱ ᱞᱟᱦᱟ ᱠᱷᱚᱱᱟᱜ ᱱᱚᱣᱟ ᱠᱚᱫᱚ ᱵᱟᱠᱚ ᱯᱟᱸᱡᱟ ᱞᱮᱫ ᱛᱟᱵᱚᱱᱟ᱾ ᱟᱨ ᱵᱮᱜᱚᱨ ᱯᱟᱸᱡᱟ ᱠᱟᱛᱮ ᱜᱮ, ᱦᱮᱸ, ᱟᱵᱚᱣᱟᱜ ᱡᱟᱦᱟᱸ ᱟᱹᱨᱤᱪᱟᱹᱞᱤ ᱠᱟᱱᱟ, ᱚᱱᱟ ᱞᱮᱠᱟ ᱛᱮᱫᱚ ᱚᱱᱟ ᱫᱚ ᱥᱟᱱᱟᱢᱟᱜ ᱠᱚ ᱯᱟᱞᱚᱱ ᱠᱮᱫ ᱛᱟᱵᱚᱱᱟ, ᱢᱮᱱᱠᱷᱟᱱ ᱱᱚᱣᱟ ᱫᱚ ᱵᱟᱠᱚ ᱯᱟᱸᱡᱟ ᱞᱮᱫᱼᱟ᱾ ᱪᱮᱫᱟᱜ ᱥᱮ ᱩᱱᱠᱩ ᱠᱚ ᱵᱟᱲᱟᱭ ᱠᱟᱱ ᱛᱟᱦᱮᱱᱟ ᱡᱮ ᱚᱱᱟ ᱫᱚ ᱫᱤᱠᱩ ᱞᱮᱠᱟᱛᱮ, ᱫᱤᱠᱩ ᱚᱱᱟ ᱫᱚᱠᱚ ᱯᱟᱸᱡᱟᱭᱟ᱾ ᱛᱚ ᱩᱱ ᱡᱚᱠᱷᱮᱡ ᱫᱚ ᱵᱟᱠᱚ ᱯᱟᱸᱡᱟ ᱞᱮᱫ ᱛᱟᱵᱚᱱᱟ᱾ ᱟᱨ ᱟᱵᱚ ᱵᱚᱱ ᱦᱩᱭᱮᱱ, ᱵᱟᱹᱯᱩ ᱛᱟᱠᱚ ᱠᱚ ᱦᱩᱭᱱᱟ, ᱵᱟᱵᱟ ᱛᱟᱠᱚ ᱠᱚ ᱦᱩᱭᱱᱟ, ᱟᱨ ᱟᱵᱚ ᱦᱚᱸᱵᱚᱱ ᱦᱩᱭᱱᱟ, ᱟᱨ ᱱᱟᱯᱟᱭ ᱛᱮᱜᱮ ᱡᱤᱵᱚᱱ ᱠᱷᱟᱸᱰᱟᱜ ᱠᱟᱱ ᱛᱟᱵᱚᱱᱟ᱾ ᱱᱤᱛ ᱦᱚᱸ ᱱᱟᱯᱟᱭ ᱛᱮᱜᱮ ᱠᱷᱟᱸᱰᱟᱜ ᱠᱟᱱ ᱛᱟᱵᱚᱱᱟ᱾ ᱱᱤᱛ ᱦᱚᱸ ᱜᱤᱫᱟᱹᱨ ᱯᱤᱫᱟᱹᱨ ᱠᱚ ᱦᱩᱭᱩᱜ ᱠᱟᱱ ᱜᱮᱭᱟ, ᱵᱟᱵᱚᱱ ᱪᱷᱟᱯᱟᱰᱟᱜᱚᱜ ᱠᱟᱱᱟ᱾ ᱦᱮᱸ, ᱢᱤᱫ ᱵᱟᱨ ᱚᱱᱟ ᱠᱚ ᱡᱟᱦᱟᱸᱭ ᱠᱚ ᱪᱷᱟᱯᱟᱰᱟᱜᱚᱜ ᱠᱟᱱᱟ, ᱚᱱᱟ ᱫᱚ ᱫᱤᱠᱩ ᱨᱮᱦᱚᱸ ᱚᱱᱠᱟ ᱠᱚ ᱪᱷᱟᱯᱟᱰᱟᱜᱚᱜ ᱠᱟᱱ ᱜᱮᱭᱟ, ᱟᱨ ᱚᱱᱠᱟ ᱫᱚ ᱦᱩᱭᱩᱜ ᱜᱮᱭᱟ ᱚᱱᱟ ᱫᱚ᱾ ᱟᱨ ᱡᱟᱦᱟᱸᱭ ᱞᱚᱜᱚᱱ ᱧᱮᱞ ᱠᱟᱛᱮ ᱱᱤᱛ ᱦᱚᱸ ᱡᱟᱦᱟᱸᱭ ᱠᱚ ᱵᱟᱯᱞᱟᱜ ᱠᱟᱱᱟ, ᱩᱱᱠᱩ ᱦᱚᱸᱠᱚ ᱪᱷᱟᱯᱟᱰᱟᱜᱚᱜ ᱠᱟᱱ ᱜᱮᱭᱟ᱾ ᱛᱚ ᱱᱚᱜᱼᱚ ᱱᱚᱝᱠᱟ ᱩᱱ ᱡᱚᱠᱷᱟᱡ ᱫᱚ ᱵᱟᱠᱚ ᱯᱟᱸᱡᱟ ᱞᱮᱫ ᱛᱟᱵᱚᱱᱟ, ᱟᱨ ᱱᱤᱛ ᱫᱚᱵᱚᱱ ᱯᱟᱸᱡᱟᱭᱮᱫᱼᱟ᱾ ᱛᱚ ᱱᱚᱝᱠᱟ ᱨᱮ ᱢᱤᱫᱴᱮᱱ ᱫᱚ ᱪᱮᱫ ᱟᱹᱰᱤᱜᱟᱱ, ᱢᱟᱱᱮ, ᱦᱟᱹᱱ ᱫᱚ ᱪᱮᱫ ᱦᱩᱭᱩᱜ ᱠᱟᱱᱟ, ᱵᱟᱹᱲᱤᱡ ᱫᱚ ᱪᱮᱫ ᱦᱩᱭᱩᱜ ᱠᱟᱱᱟ? ᱛᱚ ᱵᱟᱹᱲᱤᱡ ᱫᱚ ᱱᱤᱛᱚᱜ ᱱᱚᱣᱟ ᱦᱩᱭᱩᱜ ᱠᱟᱱᱟ ᱡᱮ ᱚᱱᱟ ᱜᱮ ᱮᱠ, ᱱᱚᱣᱟ ᱢᱟ ᱟᱵᱚᱣᱟᱜ ᱯᱟᱸᱡᱟ ᱨᱮᱱᱟᱜ ᱢᱟ ᱢᱮᱱᱟᱜ ᱜᱮ ᱡᱮ ᱚᱠᱟ ᱦᱤᱞᱳᱜ ᱵᱟᱱᱟ ᱦᱚᱲᱟᱜ ᱡᱚᱱᱚᱢ ᱢᱟᱦᱟ ᱦᱩᱭᱩᱜ ᱠᱟᱱᱟ, ᱟᱨ ᱚᱱᱟ ᱥᱟᱶᱛᱮ ᱚᱱᱟ ᱢᱟᱵᱚᱱ ᱧᱮᱞ ᱜᱮ ᱡᱮ ᱚᱠᱟ ᱦᱤᱞᱳᱜ ᱟᱵᱚ ᱵᱚᱱ ᱯᱷᱩᱨᱥᱚᱛᱚᱜ ᱠᱟᱱᱟ, ᱠᱚᱲᱟ ᱯᱟᱦᱴᱟ ᱨᱮᱱ ᱛᱤᱥ ᱚᱠᱛᱚ ᱠᱚ ᱧᱟᱢ ᱮᱫᱟ, ᱠᱩᱲᱤ ᱯᱟᱦᱴᱟ ᱨᱮᱱ ᱛᱤᱥ ᱚᱠᱛᱚ ᱠᱚ ᱧᱟᱢ ᱮᱫᱟ, ᱱᱚᱣᱟ ᱢᱟ ᱯᱟᱸᱡᱟ ᱦᱩᱭᱩᱜ ᱠᱟᱱ ᱛᱟᱵᱚᱱ ᱜᱮ, ᱱᱚᱣᱟ ᱢᱟ ᱯᱤᱪᱷᱟ ᱦᱩᱭᱩᱜ ᱠᱟᱱ ᱛᱟᱵᱚᱱ ᱜᱮ᱾ ᱛᱚ ᱚᱱᱠᱟ ᱠᱟᱛᱮ ᱱᱚᱝᱠᱟ ᱦᱩᱭᱩᱜ ᱠᱟᱱᱟ ᱡᱮ ᱱᱚᱝᱠᱟ ᱚᱠᱟ ᱦᱤᱞᱳᱜ ᱫᱚ ᱠᱚᱲᱟ ᱯᱟᱦᱴᱟ ᱨᱮᱱ ᱚᱠᱛᱚ ᱠᱚ ᱧᱟᱢ ᱠᱮᱜᱼᱟ, ᱛᱚ ᱠᱩᱲᱤ ᱯᱟᱦᱴᱟ ᱨᱮᱱ ᱵᱟᱠᱚ ᱧᱟᱢ ᱞᱮᱜᱼᱟ᱾ ᱛᱚ ᱢᱤᱫ ᱫᱤᱱ ᱱᱚᱝᱠᱟ ᱫᱤᱱ ᱠᱚ ᱵᱟᱪᱷᱟᱣ ᱧᱟᱢ ᱠᱮᱜᱼᱟ ᱡᱮ ᱩᱱ ᱦᱤᱞᱳᱜ ᱫᱚ ᱠᱚᱲᱟ ᱯᱟᱦᱴᱟ ᱨᱮᱱ ᱦᱚᱸ ᱚᱠᱛᱚ ᱠᱚ ᱧᱟᱢ ᱠᱮᱜᱼᱟ ᱟᱨ ᱠᱩᱲᱤ ᱯᱟᱦᱴᱟ ᱨᱮᱱ ᱦᱚᱸ ᱚᱠᱛᱚ ᱠᱚ ᱧᱟᱢ ᱠᱮᱜᱼᱟ ᱵᱟᱠᱷᱛᱟᱜ ᱞᱟᱹᱜᱤᱫ᱾ ᱢᱮᱱᱠᱷᱟᱱ ᱡᱚᱠᱷᱚᱱ ᱯᱟᱹᱧᱡᱤ ᱠᱚ ᱚᱴᱟᱜ ᱮᱫᱟ, ᱡᱚᱠᱷᱚᱱ ᱯᱟᱹᱧᱡᱤ ᱠᱚ ᱚᱴᱟᱜ ᱮᱫᱟ, ᱚᱱᱟ ᱡᱟᱦᱟᱸ ᱴᱷᱟᱹᱠᱩᱨ ᱯᱨᱚᱥᱟᱫᱽ, ᱡᱟᱦᱟᱸ ᱠᱚ ᱟᱞᱮ ᱥᱮᱫ ᱠᱚ ᱢᱮᱱᱮᱜᱼᱟ, ᱴᱷᱟᱹᱠᱩᱨ ᱯᱨᱚᱥᱟᱫᱽ ᱯᱟᱹᱧᱡᱤ ᱠᱮᱞᱮᱱᱰᱟᱨ, ᱚᱱᱟ ᱡᱚᱠᱷᱚᱱ ᱠᱚ ᱚᱴᱟᱜ ᱮᱫᱟ, ᱛᱚ ᱩᱱ ᱦᱤᱞᱳᱜ ᱠᱚ ᱧᱮᱞᱮᱜᱼᱟ ᱡᱮ ᱞᱚᱜᱚᱱ ᱜᱮ ᱵᱟᱹᱱᱩᱜᱼᱟ᱾ ᱛᱚᱵᱮ ᱪᱤᱠᱟᱹᱭᱮᱱᱟ? ᱩᱱ ᱦᱤᱞᱳᱜ ᱵᱟᱯᱞᱟ ᱠᱮᱱᱥᱮᱞ ᱦᱩᱭᱩᱜ ᱠᱟᱱ ᱛᱟᱠᱚᱣᱟ, ᱡᱮ ᱩᱱ ᱦᱤᱞᱳᱜ ᱢᱟ ᱞᱚᱜᱚᱱ ᱵᱟᱹᱱᱩᱜ, ᱪᱤᱠᱟᱹ ᱠᱟᱛᱮ ᱵᱚᱱ ᱵᱟᱯᱞᱟᱜᱼᱟ? ᱛᱚ ᱱᱚᱝᱠᱟ ᱱᱚᱝᱠᱟ ᱛᱮ ᱡᱮᱠᱚ ᱯᱟᱸᱡᱟᱭᱮᱫᱟ ᱠᱚ, ᱛᱚ ᱞᱚᱜᱚᱱ ᱡᱟᱦᱟᱸ ᱛᱤᱥ ᱠᱚ ᱧᱟᱢᱮᱜᱼᱟ, ᱛᱚ ᱩᱱ ᱦᱤᱞᱳᱜ ᱫᱚ ᱠᱚᱲᱟ ᱯᱟᱦᱴᱟ ᱨᱮᱱ ᱵᱟᱠᱚ ᱯᱷᱩᱨᱥᱚᱛᱚᱜ ᱠᱟᱱᱟ᱾ ᱟᱨᱦᱚᱸ ᱮᱴᱟᱜ ᱫᱤᱱ ᱞᱚᱜᱚᱱ ᱠᱚ ᱧᱟᱢᱮᱜᱼᱟ, ᱠᱩᱲᱤ ᱯᱟᱦᱴᱟ ᱨᱮᱱ ᱵᱟᱠᱚ ᱯᱷᱩᱨᱥᱚᱛᱚᱜ ᱠᱟᱱᱟ᱾ ᱟᱨᱦᱚᱸ ᱚᱱᱠᱟᱱᱟᱜ ᱞᱚᱜᱚᱱ ᱠᱚ ᱧᱟᱢ ᱠᱮᱜᱼᱟ, ᱛᱚ ᱩᱱ ᱦᱤᱞᱳᱜ ᱡᱚᱱᱚᱢ ᱫᱤᱱ ᱯᱟᱲᱟᱜ ᱠᱟᱱ ᱛᱟᱹᱠᱤᱱᱟ᱾ ᱛᱚ ᱱᱚᱝᱠᱟ ᱱᱚᱝᱠᱟ ᱛᱮ ᱪᱤᱠᱟᱹᱜ ᱠᱟᱱᱟ ᱡᱮ ᱯᱩᱨᱟᱹ ᱵᱟᱹᱭᱥᱟᱹᱠᱷ ᱢᱟᱹᱦᱱᱟᱹ ᱨᱮ ᱡᱟᱦᱟᱸ ᱛᱤᱥ ᱫᱚ ᱞᱚᱜᱚᱱ ᱯᱟᱸᱡᱟ ᱠᱷᱟᱹᱛᱤᱨ ᱛᱮ ᱚᱱᱟ ᱵᱟᱯᱞᱟ ᱫᱤᱱ ᱜᱮ ᱵᱟᱠᱚ ᱜᱚᱴᱟ ᱫᱟᱲᱮᱭᱟᱜ ᱠᱟᱱᱟ᱾ ᱛᱚ ᱵᱟᱯᱞᱟ ᱫᱤᱱ ᱵᱟᱠᱚ ᱜᱚᱴᱟ ᱫᱟᱲᱮᱭᱟᱜ ᱠᱟᱱ ᱛᱮ ᱦᱟᱱᱛᱮ ᱟᱥᱟᱲ ᱥᱮᱫ ᱠᱚ ᱴᱷᱮᱞᱟᱣ ᱮᱫᱟ᱾ ᱛᱚ ᱱᱚᱝᱠᱟ ᱠᱟᱛᱮ ᱱᱚᱝᱠᱟ ᱦᱩᱭᱩᱜ ᱠᱟᱱᱟ, ᱡᱟᱦᱟᱸ ᱛᱤᱥ ᱫᱚ ᱱᱚᱝᱠᱟ ᱦᱩᱭᱩᱜ ᱠᱟᱱᱟ ᱡᱮ ᱵᱟᱹᱭᱥᱟᱹᱠᱷ ᱨᱮ ᱢᱤᱫ ᱫᱤᱱ ᱡᱟᱦᱟᱸ ᱞᱮᱠᱟ ᱠᱟᱛᱮ ᱠᱚ ᱧᱟᱢ ᱠᱮᱜᱼᱟ ᱞᱚᱜᱚᱱ ᱦᱚᱸ, ᱥᱟᱶᱛᱮ ᱟᱠᱚ ᱦᱚᱸᱠᱚ ᱯᱷᱩᱨᱥᱚᱛ ᱮᱱᱟ, ᱵᱟᱱᱟᱨ ᱚᱠᱛᱚ ᱦᱚᱸᱠᱚ ᱧᱟᱢ ᱠᱮᱜᱼᱟ᱾ ᱛᱚ ᱪᱤᱠᱟᱹᱭᱮᱱᱟ, ᱚᱱᱟ ᱫᱤᱱ ᱜᱮ ᱟᱫᱚ ᱥᱟᱱᱟᱢ ᱦᱚᱲ, ᱟᱹᱰᱤᱜᱟᱱ ᱟᱹᱫᱤᱵᱟᱹᱥᱤ ᱚᱱᱟ ᱫᱤᱱ ᱠᱚ ᱱᱮᱰᱟ ᱠᱮᱜᱼᱟ᱾ ᱛᱚ ᱚᱱᱟ ᱫᱤᱱ ᱠᱚ ᱱᱮᱰᱟ ᱠᱮᱫ ᱠᱷᱟᱡ ᱫᱚ ᱚᱱᱟ ᱫᱤᱱ ᱨᱮᱜᱮ ᱵᱟᱯᱞᱟ ᱟᱹᱰᱤᱜᱟᱱ ᱦᱩᱭᱱᱟ, 1000 2000 ᱴᱤ ᱵᱟᱯᱞᱟ ᱦᱩᱭᱱᱟ᱾ ᱛᱚ ᱪᱤᱠᱟᱹᱜ ᱠᱟᱱᱟ ᱡᱮ ᱱᱩᱠᱩ ᱡᱟᱦᱟᱸᱭ ᱟᱵᱚ ᱡᱟᱦᱟᱸ ᱵᱟᱯᱞᱟ ᱨᱮ ᱡᱟᱦᱟᱸ ᱵᱚᱱ ᱦᱚᱦᱚ ᱟᱠᱚ ᱛᱟᱦᱮᱱᱟ ᱥᱮ ᱵᱟᱯᱞᱟ ᱥᱟᱹᱜᱤ ᱥᱚᱵᱷᱟ ᱞᱟᱹᱜᱤᱫ ᱡᱟᱦᱟᱸᱭ ᱵᱚᱱ ᱦᱚᱦᱚ ᱟᱠᱚ ᱛᱟᱦᱮᱱᱟ, ᱟᱵᱚᱨᱮᱱ ᱯᱮᱲᱟ ᱯᱨᱚᱵᱷᱩ ᱠᱚ, ᱟᱨ ᱚᱱᱟ ᱥᱟᱶᱛᱮ ᱟᱨᱦᱚᱸ ᱮᱴᱟᱜ ᱠᱚ ᱢᱟᱹᱡᱷᱤ ᱯᱟᱨᱟᱱᱤᱠ ᱠᱚ, ᱱᱩᱠᱩ ᱵᱷᱟᱹᱜᱤ ᱢᱚᱡᱽ ᱛᱮ ᱴᱟᱭᱤᱢ ᱥᱚᱢᱚᱭ ᱵᱟᱠᱚ ᱮᱢ ᱫᱟᱲᱮᱭᱟᱜ ᱠᱟᱱᱟ᱾ ᱟᱨ ᱟᱞᱮ ᱱᱚᱛᱮ ᱥᱟᱱᱛᱟᱲ ᱯᱟᱨᱜᱟᱱᱟ ᱥᱮᱫ ᱢᱟ ᱚᱱᱟ ᱢᱤᱫᱴᱮᱱ ᱰᱚᱢ ᱠᱚ ᱢᱮᱛᱟ ᱠᱚᱣᱟ, ᱩᱱᱠᱩ ᱠᱚ ᱨᱩᱭᱟᱠᱚ ᱵᱟᱯᱞᱟ ᱵᱟᱸᱫᱟ ᱦᱚᱯᱚᱱ ᱜᱷᱟᱹᱲᱤᱡ, ᱟᱨ ᱚᱱᱟ ᱥᱟᱶᱛᱮ ᱡᱟᱦᱟᱸ ᱫᱟᱜ ᱵᱟᱯᱞᱟ ᱠᱟᱱᱟ, ᱟᱨ ᱚᱱᱟ ᱥᱟᱶᱛᱮ ᱚᱸᱰᱮ ᱵᱟᱹᱨᱭᱟᱹᱛ ᱠᱚ ᱫᱟᱨᱟᱢ ᱜᱷᱟᱹᱲᱤᱡ ᱚᱱᱟ ᱡᱟᱦᱟᱸᱭ ᱠᱚ ᱨᱩᱭᱟ, ᱩᱱᱠᱩ ᱦᱚᱸ ᱯᱷᱩᱨᱥᱚᱛ ᱵᱟᱠᱚ ᱧᱟᱢ ᱮᱫᱟ᱾ ᱛᱚ ᱚᱱᱟ ᱠᱷᱟᱹᱛᱤᱨ ᱛᱮ ᱩᱱᱠᱩᱣᱟᱜ ᱡᱟᱦᱟᱸ ᱨᱮᱴ ᱠᱟᱱᱟ, ᱩᱱᱠᱩᱣᱟᱜ ᱡᱟᱦᱟᱸ ᱫᱟᱢ ᱠᱟᱱᱟ, ᱚᱱᱟ ᱟᱹᱰᱤ ᱡᱟᱹᱥᱛᱤ ᱵᱟᱲᱦᱟᱜ ᱠᱟᱱᱟ, ᱟᱹᱰᱤ ᱡᱟᱹᱥᱛᱤ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱪᱤᱠᱟᱹᱜ ᱠᱟᱱᱟ ᱡᱮ ᱟᱵᱚ ᱡᱟᱹᱥᱛᱤ ᱫᱟᱢ ᱞᱟᱜᱟᱣ ᱵᱚᱱ ᱠᱟᱱᱟ᱾ ᱟᱨ ᱚᱱᱟ ᱥᱟᱶᱛᱮ ᱱᱚᱝᱠᱟ ᱦᱚᱸ ᱦᱩᱭᱩᱜ ᱠᱟᱱᱟ ᱡᱮ ᱡᱟᱦᱟᱱᱟᱜ ᱟᱨᱦᱚᱸ ᱮᱴᱟᱜᱟᱜ ᱡᱟᱦᱟᱸ ᱵᱚᱱ ᱠᱷᱟᱹᱨᱤᱫ ᱫᱟᱲᱮᱭᱟᱜᱼᱟ, ᱛᱚ ᱚᱱᱟ ᱦᱚᱸ ᱢᱤᱫ ᱫᱷᱟᱣ ᱛᱮ ᱠᱷᱟᱹᱨᱤᱫ ᱫᱟᱲᱮᱭᱟᱜ ᱠᱟᱱᱛᱮ, ᱢᱤᱫ ᱫᱷᱟᱣ ᱛᱮ ᱚᱱᱟ ᱞᱚᱜᱚᱱ ᱨᱮᱜᱮ ᱟᱵᱚ ᱵᱚᱱ ᱱᱮᱰᱟᱭᱟ᱾ ᱛᱚ ᱚᱱᱟ ᱠᱷᱟᱹᱛᱤᱨ ᱛᱮ ᱚᱱᱟ ᱠᱚᱨᱮᱱᱟᱜ ᱫᱟᱢ ᱦᱚᱸ ᱟᱹᱰᱤ ᱡᱟᱹᱥᱛᱤ ᱢᱟᱱᱮ ᱪᱟᱯᱟᱜ ᱠᱟᱱᱟ ᱥᱮ ᱟᱹᱰᱤ ᱡᱟᱹᱥᱛᱤ ᱵᱟᱲᱦᱟᱜ ᱠᱟᱱᱟ᱾ ᱛᱚ ᱱᱚᱜᱼᱚ ᱱᱚᱝᱠᱟ ᱠᱟᱛᱮ ᱡᱮ ᱡᱟᱦᱟᱸ ᱞᱚᱜᱚᱱ ᱵᱚᱱ ᱯᱟᱸᱡᱟᱭᱮᱜᱼᱟ, ᱚᱱᱟ ᱠᱷᱟᱹᱛᱤᱨ ᱛᱮ ᱟᱭᱢᱟ ᱱᱩᱠᱥᱟᱱ ᱦᱩᱭᱩᱜ ᱠᱟᱱᱟ, ᱟᱭᱢᱟ ᱵᱟᱹᱲᱤᱡ ᱦᱩᱭᱩᱜ ᱠᱟᱱᱟ᱾ ᱛᱚ ᱚᱱᱟ ᱤᱭᱟᱹᱛᱮ ᱤᱧ ᱢᱮᱱᱟ ᱡᱮ ᱱᱚᱣᱟ ᱞᱚᱜᱚᱱ ᱡᱟᱦᱟᱸ ᱵᱚᱱ ᱯᱟᱸᱡᱟᱭᱟ, ᱚᱱᱟ ᱫᱚ ᱵᱟᱝᱵᱚᱱ ᱯᱟᱸᱡᱟ ᱞᱮᱠᱷᱟᱡ, ᱪᱮᱫᱟᱜ ᱥᱮ ᱟᱵᱚ ᱫᱚ ᱡᱚᱱᱚᱢ ᱫᱤᱱ ᱵᱚᱱ ᱯᱟᱸᱡᱟᱭᱟ ᱟᱨ ᱚᱱᱟ ᱥᱟᱶᱛᱮ ᱛᱤᱥ ᱟᱵᱚ ᱚᱠᱛᱮ ᱵᱚᱱ ᱧᱟᱢᱮᱜᱼᱟ, ᱱᱚᱣᱟ ᱵᱚᱱ ᱯᱟᱸᱡᱟᱭᱟ᱾ ᱚᱱᱟ ᱪᱷᱟᱰᱟ ᱠᱟᱛᱮ ᱮᱴᱟᱜᱟᱜ ᱫᱚ ᱯᱟᱸᱡᱟ ᱨᱮᱱᱟᱜ ᱫᱚ ᱟᱵᱚ ᱟᱹᱫᱤᱵᱟᱹᱥᱤ ᱥᱟᱱᱛᱟᱲ ᱨᱮᱫᱚ ᱵᱟᱹᱱᱩᱜᱼᱟ᱾ ᱛᱚ ᱱᱚᱜᱼᱚ ᱱᱤᱭᱟᱹ ᱜᱮ ᱠᱟᱛᱷᱟ ᱫᱚ ᱛᱟᱦᱮᱸ ᱠᱟᱱᱟ᱾ ᱟᱨ ᱛᱤᱱᱟᱹᱜ ᱟᱯᱮᱧ ᱵᱩᱡᱷᱟᱹᱣ ᱫᱟᱲᱮᱭᱟᱜ ᱯᱮᱭᱟ, ᱯᱟᱞᱮ ᱤᱧ ᱢᱟᱧ ᱵᱩᱡᱷᱟᱹᱣ ᱛᱟᱦᱮᱱᱟ ᱡᱮ ᱤᱧ ᱡᱟᱦᱟᱸ ᱛᱤᱱᱟᱹᱜ ᱤᱧ ᱨᱚᱲ ᱛᱟᱦᱮᱱᱟ, ᱚᱱᱟ ᱠᱷᱚᱱ ᱵᱮᱥᱤ ᱟᱯᱮ ᱯᱮ ᱵᱩᱡᱷᱟᱹᱣ ᱛᱟᱦᱮᱱᱟ᱾ ᱟᱵᱚ ᱱᱚᱣᱟ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮᱱ ᱡᱟᱦᱟᱸ ᱥᱟᱵᱥᱠᱨᱟᱭᱵᱟᱨ ᱢᱮᱱᱟᱜ ᱯᱮᱭᱟ, ᱥᱟᱱᱟᱢ ᱜᱮ ᱟᱹᱰᱤ ᱦᱩᱫᱤᱥᱟᱱ ᱥᱟᱵᱥᱠᱨᱟᱭᱵᱟᱨ ᱢᱮᱱᱟᱜ ᱯᱮ ᱛᱟᱵᱚᱱᱟ᱾ ᱤᱭᱟᱹᱛᱮ ᱟᱯᱮ ᱯᱟᱞᱮ ᱟᱹᱰᱤᱜᱟᱱ ᱡᱤᱱᱤᱥ ᱤᱧ ᱠᱷᱚᱱ ᱵᱷᱟᱹᱜᱤ ᱯᱮ ᱵᱟᱰᱟᱭ ᱛᱟᱵᱚᱱᱟ᱾ ᱛᱚ ᱱᱚᱜᱼᱚ ᱱᱤᱭᱟᱹ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱨᱮᱫᱚ ᱟᱯᱮ ᱠᱚ ᱮᱞᱟᱨᱴ ᱨᱮᱱᱟᱜ, ᱡᱮ ᱟᱵᱚ ᱫᱚ ᱚᱱᱟ ᱞᱚᱜᱚᱱ ᱠᱚᱫᱚ ᱵᱟᱵᱚᱱ ᱯᱟᱸᱡᱟ ᱞᱮᱠᱷᱟᱡ ᱜᱮ ᱱᱟᱯᱟᱭᱚᱜᱼᱟ᱾ ᱪᱮᱫᱟᱜ ᱥᱮ ᱞᱚᱜᱚᱱ ᱛᱟᱦᱮᱸ ᱦᱚᱸ ᱵᱟᱝ ᱛᱟᱦᱮᱱ ᱠᱟᱱᱟ, ᱟᱨ ᱚᱱᱟ ᱪᱚᱞᱛᱮ ᱛᱮ ᱟᱵᱚᱣᱟᱜ ᱵᱟᱯᱞᱟ ᱡᱟᱦᱟᱸ ᱛᱤᱥ ᱠᱮᱱᱥᱮᱞ ᱦᱚᱸ ᱦᱩᱭᱩᱜ ᱠᱟᱱᱟ᱾ ᱟᱨ ᱡᱟᱦᱟᱸ ᱛᱤᱥ ᱱᱚᱝᱠᱟ ᱦᱩᱭᱩᱜ ᱠᱟᱱᱟ ᱡᱮ ᱯᱷᱟᱹᱜᱩᱱ ᱨᱮᱦᱚᱸ ᱞᱚᱜᱚᱱ ᱵᱟᱭ ᱧᱟᱢ ᱞᱮᱜᱼᱟ, ᱡᱩᱫᱤ ᱞᱚᱜᱚᱱᱮ ᱧᱟᱢ ᱠᱮᱜᱼᱟ ᱛᱚ ᱚᱠᱛᱮ ᱵᱟᱹᱱᱩᱜ ᱛᱟᱭᱟ, ᱟᱨ ᱯᱮᱲᱟ ᱵᱟᱠᱚ ᱯᱷᱩᱨᱥᱚᱛᱚᱜ ᱠᱟᱱᱟ, ᱚᱱᱠᱟᱜᱮ ᱪᱟᱹᱛ ᱨᱮᱦᱚᱸ ᱵᱟᱭ ᱧᱟᱢ ᱞᱮᱜᱼᱟ᱾ ᱛᱚ ᱱᱚᱝᱠᱟ ᱦᱩᱭᱱᱟ ᱡᱮ ᱛᱟᱭᱚᱢ ᱛᱮ ᱪᱮᱫ ᱪᱚ ᱩᱱᱠᱩ ᱚᱲᱟᱜ ᱨᱮ ᱮᱴᱠᱮᱴᱚᱬᱮ ᱦᱩᱭᱱᱟ, ᱚᱠᱚᱭᱴᱟᱜ ᱡᱮ ᱜᱚᱡ ᱜᱩᱨ ᱦᱩᱭᱮᱱ ᱛᱟᱠᱚᱣᱟ ᱥᱮ ᱟᱨᱦᱚᱸ ᱡᱟᱦᱟᱱᱟᱜ ᱚᱱᱠᱟᱱᱟᱜ ᱮᱴᱠᱮᱴᱚᱬᱮ ᱦᱩᱭᱱᱟ, ᱛᱚ ᱚᱱᱟ ᱵᱚᱪᱷᱚᱨ ᱵᱟᱠᱚ ᱵᱟᱯᱞᱟ ᱫᱟᱲᱮᱭᱟᱫᱟ᱾ ᱛᱚ ᱱᱚᱜᱼᱚ ᱱᱚᱝᱠᱟ ᱦᱚᱸ ᱦᱩᱭ ᱠᱟᱱᱟ᱾ ᱛᱚ ᱚᱱᱟ ᱠᱷᱟᱹᱛᱤᱨ ᱛᱮ ᱚᱱᱟ ᱠᱚᱫᱚ ᱵᱟᱵᱚᱱ ᱯᱟᱸᱡᱟᱭ ᱢᱟ, ᱟᱨ ᱟᱵᱚ ᱡᱟᱦᱟᱸ ᱥᱮᱫᱟᱭ ᱠᱷᱚᱱ ᱠᱚ ᱯᱟᱸᱡᱟ ᱟᱠᱟᱫ ᱛᱟᱵᱚᱱᱟ, ᱚᱱᱟ ᱯᱟᱸᱡᱟ ᱠᱟᱛᱮ ᱜᱮ ᱟᱵᱚ ᱵᱟᱯᱞᱟ ᱵᱚᱱ ᱴᱷᱟᱹᱣᱠᱟᱹᱭ ᱢᱟ᱾ ᱛᱚ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚᱜᱮ ᱡᱚᱦᱟᱨ᱾